ᱡᱚᱦᱟᱨ ᱜᱮ ᱥᱟᱱᱟᱢ ᱦᱩᱫᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱡᱟᱹᱱᱤᱡ, ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱱᱤᱛ ᱫᱷᱟᱹᱵᱤᱡ ᱛᱮ ᱥᱟᱱᱟᱢ ᱠᱚᱜᱮ ᱯᱮ ᱟᱸᱡᱚᱢ ᱟᱠᱟᱫ ᱛᱟᱵᱚᱱᱟ ᱥᱮ ᱯᱮ ᱵᱟᱲᱟᱭ ᱟᱠᱟᱫ ᱛᱟᱵᱚᱱᱟ, ᱪᱟᱞᱟᱣᱮᱱ 30-31 ᱛᱟᱹᱨᱤᱠᱷ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱠᱚᱢᱤᱴᱤ ᱨᱮᱱᱟᱜ ᱥᱮᱨᱢᱟ ᱯᱩᱨᱟᱹᱣ ᱢᱤᱫᱩᱱ ᱵᱟᱸᱠᱩᱲᱟ ᱡᱮᱞᱟ ᱨᱮᱱᱟᱜ ᱜᱮ ᱜᱚᱝᱜᱟ ᱡᱚᱞ ᱜᱷᱟᱴᱤ ᱢᱩᱞᱩᱠ ᱟᱢᱰᱟᱸᱜᱟ ᱟᱹᱛᱩ ᱨᱮ ᱦᱩᱭ ᱥᱟᱹᱛ ᱥᱟᱯᱲᱟᱣ ᱮᱱᱟ᱾ ᱟᱨ ᱱᱚᱜᱼᱚ ᱱᱚᱣᱟ ᱠᱮᱱᱫᱨᱚ ᱠᱟᱛᱮᱫ ᱜᱮ ᱵᱟᱨᱭᱟ ᱢᱟᱹᱡᱷᱤ ᱯᱟᱨᱜᱟᱱᱟ ᱢᱚᱦᱚᱞ ᱛᱟᱞᱟᱨᱮ ᱮᱯᱮᱨ ᱦᱮᱸᱰᱮᱡ ᱫᱚ ᱥᱤᱨᱡᱟᱹᱣ ᱟᱠᱟᱱᱟ᱾ ᱪᱮᱫᱟᱜ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱮᱜᱼᱮ ᱱᱤᱭᱟᱹ ᱧᱩᱛᱩᱢ ᱫᱚ ᱚᱠᱚᱭ ᱵᱮᱵᱚᱦᱟᱨᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩᱭ ᱵᱮᱵᱚᱦᱟᱨᱟ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱫᱚᱞ ᱠᱤᱥᱠᱩ ᱜᱨᱩᱯ ᱱᱩᱠᱩ ᱠᱚ ᱵᱮᱵᱚᱦᱟᱨᱟ? ᱱᱮᱜᱼᱮ ᱱᱤᱭᱟᱹ ᱤᱫᱤ ᱠᱟᱛᱮᱫ ᱜᱮ ᱮᱯᱮᱨᱦᱮᱸᱰᱮᱡ, ᱟᱨ ᱱᱚᱜᱼᱚ ᱱᱚᱣᱟ ᱤᱫᱤ ᱠᱟᱛᱮᱫ ᱜᱮ ᱠᱮᱥ ᱢᱟᱢᱞᱟ ᱢᱚᱠᱚᱫᱫᱚᱢᱟ ᱦᱚᱸ ᱦᱩᱭ ᱠᱟᱱᱟ᱾ ᱱᱚᱣᱟ ᱜᱷᱚᱴᱚᱱᱟ ᱠᱳᱞᱠᱟᱛᱟ ᱦᱟᱭᱠᱳᱨᱴ ᱯᱚᱨᱡᱚᱱᱛᱚ ᱜᱚᱲᱟᱣ ᱟᱠᱟᱱᱟ᱾ ᱱᱮᱜᱼᱮ ᱱᱤᱭᱟᱹ ᱵᱷᱟᱠᱨᱟ ᱛᱮᱜᱮ ᱨᱚᱵᱤᱱ ᱴᱩᱰᱩ ᱵᱤᱨᱳᱫᱷ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱸᱠᱩᱲᱟ ᱡᱮᱞᱟ ᱜᱚᱝᱜᱟ ᱡᱚᱞ ᱜᱷᱟᱴᱤ ᱢᱩᱞᱩᱠ ᱨᱮᱱ ᱢᱩᱞᱩᱠ ᱯᱟᱨᱜᱟᱱᱟ ᱪᱮᱫ ᱮ ᱞᱟᱹᱭ ᱠᱮᱫ ᱛᱟᱵᱚᱱᱟ, ᱚᱱᱟ ᱫᱚ ᱢᱩᱞᱩᱠ ᱯᱟᱨᱜᱟᱱᱟ ᱢᱚᱪᱟ ᱠᱷᱚᱡ ᱜᱮ ᱱᱤᱛ ᱫᱚ ᱟᱸᱡᱚᱢ ᱞᱮᱜᱮ ᱵᱚᱱ᱾ ᱡᱮᱫᱤᱱ ᱦᱮᱡ ᱮᱱᱟ, ᱟᱵᱚ ᱵᱚᱱ ᱵᱟᱲᱟᱭᱟ ᱡᱷᱟᱲᱜᱨᱟᱢ ᱡᱮᱞᱟ ᱨᱮᱱ ᱨᱚᱵᱤᱱ ᱴᱩᱰᱩ ᱛᱟᱦᱮᱸ ᱠᱟᱱᱟ ᱡᱷᱟᱲᱜᱨᱟᱢ ᱡᱮᱞᱟ ᱯᱟᱨᱜᱟᱱᱟ, ᱮᱵᱚᱝ ᱩᱱᱤ ᱨᱚᱵᱤᱱ ᱴᱩᱰᱩ ᱟᱵᱚᱨᱮᱱ ᱵᱚᱸᱜᱟ ᱛᱟᱞᱟ ᱟᱠᱟᱱ ᱱᱤᱛᱭᱟᱱᱚᱱᱫᱚ ᱦᱮᱢᱵᱨᱚᱢ, ᱩᱱᱤ ᱨᱮᱱ ᱪᱷᱟᱭᱟ ᱥᱚᱝᱜᱤ ᱛᱟᱦᱮᱸ ᱠᱟᱱᱟ᱾ ᱩᱱᱤ ᱦᱚᱛᱮᱡ ᱛᱮᱜᱮ ᱨᱚᱵᱤᱱ ᱴᱩᱰᱩ ᱛᱤᱦᱤᱧ ᱵᱤᱦᱟᱨ ᱵᱮᱝᱜᱚᱞ ᱩᱲᱤᱥᱥᱟ ᱟᱥᱟᱢ ᱠᱚ ᱧᱮᱞ ᱞᱮᱫᱮᱭᱟ, ᱠᱤᱱᱛᱩ ᱩᱱᱤ ᱨᱚᱵᱤᱱ ᱴᱩᱰᱩ ᱟᱡ ᱥᱚᱨᱟᱥᱚᱨᱤ ᱞᱳᱠᱥᱚᱵᱷᱟ ᱨᱮ ᱨᱚᱲ ᱠᱮᱫᱟ᱾ ᱟᱡ ᱨᱮᱱ ᱚᱲᱟᱜ ᱜᱚᱢᱠᱮ ᱡᱮᱫᱤᱱ ᱨᱚᱲ ᱨᱮ ᱛᱤᱸᱜᱩᱭᱮᱱᱟ, ᱮᱱ ᱦᱤᱞᱳᱜ ᱜᱮ ᱯᱟᱨᱜᱟᱱᱟ ᱢᱚᱦᱚᱞ ᱠᱷᱚᱱ ᱨᱚᱵᱤᱱ ᱴᱩᱰᱩ ᱫᱚ ᱫᱩᱲᱩᱵ ᱠᱟᱫᱮᱭᱟ᱾ ᱩᱱᱤ ᱵᱚᱱ ᱫᱩᱲᱩᱵ ᱠᱟᱫᱮ ᱠᱷᱟᱱ ᱪᱤᱠᱟ ᱠᱮᱫᱟᱭ? ᱩᱱᱤ ᱟᱡ ᱥᱮᱱᱴᱤᱢᱮᱱᱴ ᱨᱮ ᱦᱚᱭᱛᱳ ᱵᱩᱡᱽ ᱜᱚᱫ ᱠᱮᱫᱟ᱾ ᱥᱚᱸᱜᱮ ᱥᱚᱸᱜᱮ ᱱᱚᱣᱟ ᱯᱟᱨᱜᱟᱱᱟ ᱢᱚᱦᱚᱞ ᱮ ᱪᱤᱠᱟ ᱠᱮᱫᱟ? ᱵᱟᱨ ᱦᱟᱹᱴᱤᱧ ᱜᱚᱫ ᱠᱮᱫᱟᱭ᱾ ᱢᱤᱫᱴᱮᱡ ᱢᱚᱦᱚᱞ ᱴᱤᱮᱢᱥᱤ ᱯᱚᱨᱤᱪᱟᱞᱤᱛᱚ ᱯᱟᱨᱜᱟᱱᱟ ᱢᱚᱦᱚᱞ, ᱱᱚᱣᱟ ᱟᱡ ᱮ ᱦᱟᱹᱴᱤᱧ ᱠᱮᱫᱟ ᱟᱨ ᱚᱱᱟᱭ ᱨᱮᱡᱤᱥᱴᱨᱤ ᱠᱮᱫᱟ᱾ ᱛᱚ ᱡᱟᱦᱟᱸᱭ ᱱᱚᱣᱟ ᱨᱮᱱ ᱡᱟᱱᱟᱢ ᱫᱟᱛᱟ ᱠᱟᱱᱟᱭ, ᱢᱚᱦᱮᱱᱫᱨᱚᱱᱟᱛᱷ ᱦᱮᱢᱵᱨᱚᱢ, ᱩᱱᱤ ᱫᱚ ᱢᱚᱱᱮ ᱦᱩᱭᱩᱜ ᱠᱟᱱᱟ ᱟᱵᱚ ᱨᱚᱵᱤᱱ ᱴᱩᱰᱩ ᱫᱚ ᱜᱮᱭᱟᱱᱤ ᱦᱚᱲᱮ ᱛᱟᱦᱮᱸ ᱠᱟᱱᱟ᱾ ᱚᱠᱚᱭ ᱩᱱᱤ ᱫᱚ ᱨᱮᱡᱤᱥᱴᱨᱤ ᱨᱮᱱᱟᱜ ᱵᱟᱭ ᱛᱟᱦᱮᱸ ᱠᱟᱱᱟ᱾ ᱟᱵᱚᱨᱮᱱ ᱡᱚᱛᱚ ᱫᱤᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱜᱚᱢᱠᱮ ᱛᱟᱦᱮᱸ ᱠᱟᱱᱟ᱾ ᱩᱱᱤ ᱵᱟᱨᱮ ᱵᱟᱨᱮ ᱩᱱᱤ ᱴᱷᱮᱱ ᱠᱚᱥᱪᱮᱱ ᱦᱩᱭ ᱠᱟᱱᱟ, ᱜᱚᱢᱠᱮ, ᱱᱤᱭᱟᱹ ᱠᱤ ᱵᱟᱝ ᱨᱮᱡᱤᱥᱴᱨᱤᱜᱼᱟ? ᱩᱱᱤ ᱢᱮᱱ ᱠᱟᱫᱟ, ᱵᱟᱯ ᱫᱷᱚᱱ ᱠᱚ, ᱵᱟᱯ ᱠᱚ, ᱵᱟᱹᱵᱩ ᱛᱟᱠᱚ, ᱱᱚᱣᱟ ᱫᱚ ᱵᱟᱝ ᱨᱮᱡᱤᱥᱴᱨᱤᱜᱼᱟ᱾ ᱟᱵᱚᱣᱟᱜ ᱚᱞ ᱫᱚ ᱡᱩᱜᱽ ᱥᱮᱨᱣᱟ ᱠᱟᱱᱟ᱾ ᱨᱮᱡᱤᱥᱴᱨᱤᱭᱟᱢ ᱚᱱᱟ ᱫᱚ ᱛᱤᱥ? ᱢᱤᱫ ᱵᱤᱰᱟᱹᱣ ᱠᱟᱛᱷᱟ᱾ ᱚᱱᱟ ᱠᱷᱟᱱ ᱫᱚ ᱛᱟᱦᱚᱞᱮ ᱠᱷᱟᱱ ᱫᱚ ᱚᱱᱟ ᱨᱮᱱᱟᱜ ᱵᱚᱭᱚᱥ ᱞᱤᱢᱤᱴ ᱦᱩᱭᱩᱜᱼᱟ᱾ ᱛᱚ ᱤᱱᱟᱹ ᱠᱷᱟᱹᱛᱤᱨ ᱛᱮ ᱛᱮᱦᱮᱧ ᱵᱟᱝ ᱨᱮᱡᱤᱥᱴᱨᱤ ᱠᱟᱱᱟ᱾ ᱠᱤᱱᱛᱩ ᱡᱮᱫᱤᱱ ᱦᱤᱞᱳᱜ ᱨᱚᱵᱤᱱ ᱴᱩᱰᱩ ᱱᱚᱣᱟ ᱯᱟᱨᱜᱟᱱᱟ ᱢᱚᱦᱚᱞ ᱠᱷᱚᱱ ᱥᱟᱦᱟ ᱦᱩᱭᱱᱟ, ᱫᱩᱲᱩᱵ ᱦᱩᱭᱱᱟ, ᱮᱱ ᱦᱤᱞᱳᱜ ᱥᱚᱸᱜᱮ ᱥᱚᱸᱜᱮ ᱟᱡ ᱩᱱᱤ ᱨᱮᱡᱤᱥᱴᱨᱤ ᱠᱮᱫᱟ᱾ ᱟᱨ ᱨᱮᱡᱤᱥᱴᱨᱤ ᱠᱮᱫᱟᱭ, ᱪᱤᱠᱟᱹᱭᱮᱱᱟ? ᱨᱮᱡᱤᱥᱴᱨᱤ ᱠᱮᱫᱟᱭ, ᱚᱱᱟ ᱨᱮᱡᱤᱥᱴᱨᱤ ᱨᱮᱱᱟᱜ ᱵᱟᱭᱞᱚ ᱦᱮᱱᱟᱜᱼᱟ᱾ ᱮᱱᱠᱷᱟᱱ ᱚᱸᱰᱮ ᱠᱷᱟᱱ ᱡᱚᱛᱚ ᱦᱚᱲ ᱜᱮ ᱥᱚᱵ ᱟᱵᱚ ᱵᱚᱱ ᱵᱟᱲᱟᱭᱟ ᱥᱳᱥᱟᱭᱴᱤ ᱮᱠᱴ ᱨᱮᱱᱟᱜ ᱪᱮᱫ ᱠᱟᱱᱟ ᱟᱹᱱ ᱟᱹᱨᱤ᱾ ᱛᱚ ᱨᱮᱡᱤᱥᱴᱨᱤ ᱡᱟᱦᱟᱸᱭ ᱨᱮᱡᱤᱥᱴᱨᱤ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱧᱩᱛᱩᱢ ᱦᱟᱛᱟᱣ ᱠᱟᱛᱮ ᱚᱱᱟ ᱨᱮᱱᱟᱜ ᱵᱟᱭᱞᱚ ᱱᱤᱝᱠᱟᱱ ᱦᱚᱲ ᱴᱷᱮᱱ ᱢᱮᱱᱟᱜᱼᱟ᱾ ᱵᱚᱨᱚᱝ ᱣᱟᱴᱥᱮᱯ ᱯᱷᱮᱥᱵᱩᱠ ᱛᱮ ᱠᱚᱞ ᱟᱯᱮᱭᱟ, ᱚᱸᱰᱮ ᱫᱚ ᱥᱮᱠᱨᱮᱴᱟᱨᱤ, ᱯᱨᱮᱥᱤᱰᱮᱱᱴ, ᱴᱨᱮᱡᱟᱨᱤ ᱱᱩᱠᱩ ᱚᱯᱷᱤᱥᱟᱨ ᱠᱚ ᱦᱮᱱᱟᱜ ᱠᱚᱣᱟ᱾ ᱱᱚᱰᱮ ᱫᱚ ᱯᱟᱨᱜᱟᱱᱟ ᱫᱚ ᱵᱟᱹᱱᱩᱜ ᱠᱚᱣᱟ᱾ ᱛᱟᱦᱞᱮ ᱚᱠᱟᱭ ᱧᱩᱛᱩᱢ ᱫᱟ ᱛᱮᱦᱮᱧ? ᱟᱡ ᱫᱚ ᱯᱚᱱᱚᱛ ᱯᱟᱨᱜᱟᱱᱟ ᱧᱩᱛᱩᱢᱚᱜ ᱠᱟᱱᱟ᱾ ᱛᱚ ᱤᱱᱟᱹᱛᱮ ᱠᱷᱟᱹᱴᱤ ᱢᱩᱞᱩᱠ ᱯᱟᱥᱴᱟ ᱥᱮᱫ ᱠᱷᱚᱱ ᱞᱟᱹᱭ ᱦᱩᱭᱩᱜ ᱠᱟᱱᱟ, ᱨᱚᱵᱤᱱ ᱴᱩᱰᱩ ᱜᱚᱢᱠᱮ, ᱟᱵᱮᱱ ᱫᱚ ᱟᱹᱰᱤ ᱜᱟᱱ ᱜᱮᱭᱟᱱᱤ ᱦᱚᱲ ᱠᱟᱱᱟ ᱵᱮᱱ, ᱫᱚᱢᱮ ᱵᱤᱫᱽᱫᱟᱹ ᱵᱩᱫᱽᱫᱷᱤ ᱦᱮᱱᱟᱜ ᱛᱟᱵᱮᱱᱟ, ᱟᱵᱮᱱ ᱫᱚ ᱨᱟᱡᱽ ᱟᱹᱨᱤ ᱨᱮᱜᱮ ᱛᱟᱦᱮᱱ ᱵᱮᱱ, ᱱᱚᱣᱟ ᱥᱚᱢᱟᱡᱽ ᱟᱹᱨᱤ ᱨᱮᱫᱚ ᱟᱞᱚᱵᱮᱱ ᱦᱤᱡᱩᱜᱼᱟ᱾ ᱟᱨ ᱡᱩᱫᱤ ᱥᱚᱢᱟᱡᱽ ᱟᱹᱨᱤ ᱨᱮᱵᱮᱱ ᱦᱤᱡᱩᱜᱼᱟ, ᱛᱟᱦᱚᱞᱮ ᱠᱷᱟᱱ ᱫᱚ ᱥᱚᱢᱟᱡᱽ ᱨᱮᱱᱟᱜ ᱢᱟᱹᱱ, ᱥᱚᱢᱟᱡᱽ ᱨᱮᱱᱟᱜ ᱟᱹᱱ ᱟᱹᱨᱤ, ᱱᱚᱣᱟ ᱠᱤᱱᱛᱩ ᱟᱵᱮᱱ ᱵᱟᱛᱟᱣ ᱦᱩᱭᱩᱜ ᱛᱟᱵᱮᱱᱟ᱾ ᱟᱵᱮᱱ ᱫᱚᱢᱮ ᱞᱟᱹᱴᱩ ᱞᱟᱹᱴᱩ ᱠᱟᱛᱷᱟ ᱵᱮᱱ ᱞᱟᱹᱭ ᱟᱠᱟᱫᱟ᱾ ᱢᱤᱫ ᱫᱤᱱ ᱦᱤᱞᱳᱜ ᱟᱵᱮᱱ ᱵᱮᱱ ᱞᱟᱹᱭ ᱞᱮᱫᱟ ᱡᱮ ᱱᱚᱣᱟ ᱯᱟᱨᱜᱟᱱᱟ ᱢᱚᱦᱚᱞ ᱵᱟᱝ ᱨᱮᱡᱤᱥᱴᱨᱤᱚᱜᱼᱟ᱾ ᱟᱵᱚ ᱡᱟᱦᱟᱸ ᱮᱠᱚᱛᱟ ᱢᱚᱧᱪᱚ ᱛᱮ ᱡᱟᱦᱟᱸ ᱠᱷᱟᱛᱲᱟ ᱨᱮ ᱡᱚᱢᱟᱭᱮᱛ ᱞᱮᱫᱟ ᱵᱚᱱ, ᱮᱱ ᱦᱤᱞᱳᱜ ᱟᱵᱮᱱ ᱵᱮᱱ ᱜᱷᱳᱥᱚᱱᱟ ᱞᱮᱫᱟ, ᱱᱩᱭ ᱨᱚᱵᱤᱱ ᱴᱩᱰᱩ ᱡᱩᱫᱤ ᱠᱳᱱᱳ ᱫᱤᱱ ᱨᱟᱡᱽᱱᱤᱛᱤ ᱨᱮ ᱡᱩᱫᱤ ᱩᱱᱤ ᱟᱬᱜᱚᱱᱟ, ᱮᱱ ᱦᱤᱞᱳᱜ ᱩᱱᱤᱭᱟᱜ ᱜᱚᱡ ᱦᱚᱲᱢᱚ ᱯᱮ ᱧᱮᱞ ᱛᱟᱭᱟ, ᱥᱩᱥᱟᱭᱤᱰᱟᱭ᱾ ᱱᱩᱱ ᱢᱟᱨᱟᱝ ᱞᱟᱠᱷ ᱞᱟᱠᱷ ᱦᱚᱲ ᱥᱟᱢᱟᱝ ᱨᱮ ᱟᱢ ᱱᱚᱣᱟ ᱠᱟᱛᱷᱟᱢ ᱢᱮᱱ ᱞᱮᱫ ᱛᱟᱵᱚᱱᱟ ᱜᱚᱢᱠᱮ᱾ ᱛᱮᱦᱮᱧ ᱡᱟᱦᱟᱸ ᱠᱟᱛᱷᱟᱢ ᱨᱚᱲ ᱞᱮᱫᱟ, ᱚᱱᱟ ᱠᱟᱛᱷᱟᱢ ᱫᱚᱦᱚ ᱫᱟᱲᱮ ᱠᱟᱣᱫᱟ? ᱛᱮᱦᱮᱧ ᱟᱢ ᱡᱮᱢ ᱛᱷᱚ ᱠᱮᱫᱟ ᱡᱟᱦᱟᱸ, ᱚᱱᱟ ᱛᱷᱚ ᱪᱮᱫᱟᱜ ᱮᱢ ᱪᱟᱴᱚᱜ ᱨᱩᱣᱟᱹᱲ ᱠᱮᱫᱟ? ᱟᱢ ᱫᱚ ᱥᱩᱵᱤᱫᱷᱟᱵᱟᱫᱤ ᱠᱟᱱᱟᱢ, ᱟᱢ ᱫᱚ ᱵᱤᱥᱥᱟᱥᱜᱷᱟᱛᱚᱠ ᱠᱟᱱᱟᱢ, ᱟᱢ ᱫᱚ ᱦᱚᱸᱜᱼᱚ ᱱᱚᱣᱟ ᱥᱚᱱᱫᱮᱥᱠᱷᱟᱞᱤ ᱨᱮᱱ ᱥᱟᱦᱡᱟᱦᱟᱱ ᱞᱮᱠᱟ ᱟᱢ ᱫᱚ ᱱᱚᱣᱟ ᱠᱚ ᱥᱟᱦᱡᱟᱦᱟᱱ ᱠᱟᱱᱟᱢ, ᱟᱢ ᱫᱚ ᱟᱹᱫᱤᱵᱟᱹᱥᱤ ᱥᱚᱢᱟᱡᱽ ᱨᱮᱱ ᱢᱤᱨᱡᱟᱯᱷᱚᱨ ᱠᱟᱱᱟᱢ, ᱟᱢ ᱫᱚ ᱢᱤᱫᱴᱮᱡ ᱠᱟᱛᱷᱟᱢ ᱨᱚᱲᱟ ᱟᱨ ᱚᱱᱟ ᱠᱟᱛᱷᱟ ᱵᱟᱢ ᱫᱚᱦᱚᱭᱟ᱾ ᱛᱮᱦᱮᱧ ᱠᱤ ᱱᱩᱱ ᱢᱟᱨᱟᱝ ᱮᱲᱮ ᱠᱟᱛᱷᱟ ᱚᱠᱚᱭ ᱠᱚ ᱞᱟᱹᱭ ᱫᱟᱲᱮᱭᱟᱜᱼᱟ? ᱱᱚᱣᱟ ᱫᱤᱥᱚᱢ ᱨᱮᱱ ᱠᱳᱱᱳ ᱢᱟᱹᱡᱷᱤ ᱠᱚ ᱞᱟᱹᱭ ᱫᱟᱲᱮᱭᱟᱜᱼᱟ ᱡᱮ ᱱᱩᱱ ᱢᱟᱨᱟᱝ ᱮᱲᱮ ᱠᱟᱛᱷᱟ ᱡᱮ ᱤᱧ ᱠᱳᱱᱳ ᱫᱤᱱ ᱦᱚᱸ ᱨᱟᱡᱽᱱᱤᱛᱤ ᱨᱮᱱᱟᱜ ᱟᱹᱜᱤᱵᱷᱟᱨ ᱨᱮ ᱵᱟᱹᱧ ᱦᱤᱡᱩᱜᱼᱟ, ᱟᱨ ᱡᱩᱫᱤ ᱦᱤᱡᱩᱜ ᱠᱷᱟᱱ ᱥᱩᱥᱟᱭᱤᱰᱟ? ᱨᱚᱵᱤᱱ ᱴᱩᱰᱩᱭ ᱢᱮᱱ ᱞᱮᱫᱟ, ᱤᱧ ᱫᱚ ᱟᱵᱟᱨ ᱨᱟᱡᱽᱱᱤᱛᱤ ᱨᱮᱱᱟᱜ ᱟᱹᱜᱤᱵᱷᱟᱨ ᱨᱮᱧ ᱪᱟᱞᱟᱣ ᱠᱟᱱᱟ᱾ ᱤᱧ ᱪᱟᱞᱟᱣ ᱠᱟᱱᱟᱢ, ᱵᱷᱟᱹᱞᱤ ᱟᱠᱟᱱᱟ᱾ ᱚᱱᱟ ᱛᱮᱫᱚ ᱠᱤᱱᱛᱩ ᱯᱟᱨᱜᱟᱱᱟ ᱢᱚᱦᱚᱞᱟᱜ ᱪᱮᱫ ᱦᱚᱸ ᱵᱟᱝ ᱪᱤᱠᱟᱹᱣ ᱠᱟᱱᱟ ᱟᱨ ᱥᱚᱢᱟᱡᱽ ᱨᱮᱱᱟᱜ ᱦᱚᱸ ᱪᱮᱫ ᱜᱮ ᱵᱟᱝ ᱪᱤᱠᱟᱹᱣ ᱠᱟᱱᱟ᱾ ᱠᱤᱱᱛᱩ ᱦᱚᱸᱜᱼᱚᱭ ᱥᱚᱢᱟᱡᱽ ᱨᱮ ᱡᱮ ᱟᱢ ᱛᱮᱦᱮᱧ ᱥᱚᱢᱟᱡᱽ ᱨᱮ ᱵᱤᱵᱷᱮᱫ ᱮᱢ ᱥᱨᱤᱥᱴᱤᱭᱮᱫᱟ, ᱥᱚᱢᱟᱡᱽ ᱨᱮ ᱡᱮ ᱟᱢ ᱡᱮ ᱦᱚᱸᱜᱼᱚᱭ ᱡᱮ ᱥᱚᱢᱟᱡᱽ ᱮᱢ ᱦᱟᱹᱴᱤᱧᱮᱫ ᱠᱚᱣᱟ, ᱥᱚᱢᱟᱡᱽ ᱨᱮᱱ ᱢᱟᱹᱡᱷᱤ ᱯᱟᱨᱟᱱᱤᱠ ᱠᱚ ᱛᱮᱦᱮᱧ ᱡᱮ ᱥᱤᱠᱷᱱᱟᱹᱛ ᱨᱮ ᱥᱚᱵᱷᱟᱯᱚᱛᱤᱭᱮᱫ ᱠᱚᱣᱟ, ᱦᱟᱡᱟᱨ ᱦᱟᱡᱟᱨ ᱛᱮᱦᱮᱧ ᱱᱚᱰᱮ ᱞᱟᱠᱷ ᱞᱟᱠᱷ ᱱᱚᱣᱟ ᱯᱚᱥᱪᱤᱢ ᱵᱟᱝᱞᱟ ᱨᱮ ᱦᱮᱱᱟᱜᱼᱟ, ᱡᱮ ᱱᱚᱰᱮ ᱨᱮᱡᱤᱥᱴᱨᱤ ᱠᱟᱛᱮ ᱱᱚᱣᱟ ᱠᱞᱟᱵᱽ ᱠᱚ ᱜᱟᱶᱛᱟ ᱠᱚ ᱨᱮᱡᱤᱥᱴᱨᱤ ᱠᱟᱫᱟ, ᱛᱟᱦᱚᱞᱮ ᱠᱷᱟᱱ ᱠᱤ ᱩᱱᱟᱹᱜ ᱜᱟᱶᱛᱟ ᱦᱮᱱᱟᱜᱼᱟ, ᱡᱚᱛᱚ ᱜᱮᱠᱚ ᱯᱟᱨᱜᱟᱱᱟᱜᱼᱟ, ᱡᱚᱛᱚ ᱜᱮᱠᱚ ᱜᱚᱰᱮᱛᱚᱜᱼᱟ, ᱡᱚᱛᱚ ᱜᱮᱠᱚ ᱱᱚᱰᱮ ᱠᱚ ᱯᱟᱨᱟᱱᱤᱠᱚᱜᱼᱟ? ᱵᱟᱝ ᱟᱹᱯᱩᱭ, ᱱᱚᱰᱮ ᱫᱚ ᱢᱟᱹᱡᱷᱤ ᱯᱟᱨᱜᱟᱱᱟ ᱴᱷᱮᱡ ᱜᱮ ᱛᱟᱦᱮᱱᱟ ᱟᱨ ᱢᱟᱹᱡᱷᱤ ᱯᱟᱨᱜᱟᱱᱟ ᱢᱚᱦᱚᱞ ᱨᱮᱜᱮ ᱛᱟᱦᱮᱱᱟ᱾ ᱠᱳᱱᱳ ᱠᱞᱟᱵᱽ ᱥᱚᱝᱜᱚᱴᱷᱚᱱ ᱫᱚ ᱱᱚᱣᱟ ᱠᱚ ᱵᱟᱭ ᱵᱮᱵᱚᱦᱟᱨ ᱫᱟᱲᱮᱭᱟᱜᱼᱟ᱾ ᱛᱟᱦᱞᱮ ᱟᱢ ᱛᱮᱦᱮᱧ ᱱᱚᱣᱟ ᱪᱮᱫᱟᱜ ᱮᱢ ᱵᱮᱵᱚᱦᱟᱨ ᱮᱫᱟ? ᱟᱢ ᱫᱚ ᱛᱮᱦᱮᱧ ᱥᱟᱢᱟᱱᱱᱚ ᱥᱟᱨᱛᱷᱮ, ᱟᱢᱟᱜ ᱵᱮᱠᱛᱤᱜᱚᱛᱚ ᱥᱟᱨᱛᱷᱮ, ᱟᱢᱟᱜ ᱴᱟᱠᱟᱨ ᱞᱳᱵᱷᱮ ᱟᱢ ᱛᱮᱦᱮᱧ ᱴᱤᱮᱢᱥᱤ ᱨᱮ ᱟᱢ ᱧᱩᱛᱩᱢᱮᱢ ᱚᱞ ᱠᱮᱫᱟ᱾ ᱚᱱᱟ ᱛᱮᱫᱚ ᱚᱠᱚᱭᱟᱜ ᱦᱚᱸ ᱫᱩᱠ ᱫᱚ ᱵᱟᱹᱱᱩᱜᱼᱟ, ᱠᱤᱱᱛᱩ ᱟᱢ ᱛᱮᱦᱮᱧ ᱚᱱᱟ ᱴᱤᱮᱢᱥᱤ ᱟᱜ ᱠᱷᱚᱢᱚᱛᱟ, ᱚᱱᱟ ᱯᱟᱨᱴᱤ ᱨᱮᱱᱟᱜ ᱠᱷᱚᱢᱚᱛᱟ ᱦᱟᱛᱟᱣ ᱠᱟᱛᱮ ᱛᱮᱦᱮᱧ ᱱᱚᱣᱟ ᱥᱚᱢᱟᱡᱽ ᱪᱮᱛᱟᱱ ᱨᱮ ᱱᱚᱜᱼᱚᱭ ᱡᱮ ᱟᱢ ᱯᱷᱚᱠᱚᱴ ᱫᱟᱞᱟᱞᱤ ᱡᱟᱦᱟᱸᱢ ᱮᱦᱚᱵ ᱟᱠᱟᱫᱟ, ᱱᱚᱣᱟ ᱫᱚ ᱠᱤᱱᱛᱩ ᱠᱷᱩᱵ ᱦᱩᱸᱥᱤᱭᱟᱨ᱾ ᱱᱚᱣᱟ ᱞᱟᱹᱜᱤᱫ ᱛᱮᱫᱚ ᱟᱢᱟᱜ ᱟᱪᱟᱨ ᱵᱤᱪᱟᱹᱨ ᱫᱚ ᱠᱤᱱᱛᱩ ᱢᱤᱫ ᱫᱤᱱ ᱦᱤᱞᱳᱜ ᱦᱩᱭᱩᱜᱼᱟ᱾ ᱟᱢ ᱡᱟᱦᱟᱸ ᱛᱤᱱᱟᱹᱜ ᱯᱷᱮᱥᱵᱩᱠ, ᱦᱳᱣᱟᱴᱥᱮᱯ ᱨᱮ ᱟᱢ ᱮᱢ ᱛᱟᱵᱚᱱ ᱢᱮ, ᱟᱢ ᱛᱤᱱᱟᱹᱜ ᱮᱢ ᱨᱚᱲᱟ, ᱤᱱᱟᱹᱜ ᱟᱢᱟᱜ ᱪᱚᱨᱤᱛᱨᱚ ᱯᱷᱟᱸᱥᱚᱜᱼᱟ᱾ ᱱᱤᱭᱟᱹ ᱴᱩᱠᱩ ᱫᱚ ᱟᱢ ᱫᱤᱥᱟᱹ ᱠᱟᱜ ᱢᱮ᱾ ᱟᱨ ᱤᱱᱟᱹ ᱠᱷᱟᱹᱛᱤᱨ ᱛᱮ ᱛᱮᱦᱮᱧ ᱟᱢ ᱱᱚᱣᱟ ᱥᱚᱨᱠᱟᱨ ᱨᱮ ᱦᱮᱱᱟᱢ ᱠᱷᱟᱹᱛᱤᱨ ᱛᱮ ᱮᱵᱚᱝ ᱴᱤᱮᱢᱥᱤ ᱨᱮᱱ ᱮᱡᱮᱱᱴ ᱠᱟᱱᱛᱮᱢ, ᱴᱤᱮᱢᱥᱤ ᱨᱮᱱ ᱨᱟᱡᱽᱡᱚ ᱥᱚᱢᱯᱟᱫᱚᱠ ᱥᱮ ᱪᱮᱞᱮ ᱠᱟᱱᱟᱢ ᱵᱟᱹᱧ ᱵᱟᱲᱟᱭᱟ, ᱱᱚᱣᱟ ᱠᱟᱱᱛᱮᱢ ᱛᱮᱦᱮᱧ ᱵᱟᱢ ᱞᱟᱹᱭᱫᱟ ᱞᱚᱫᱷᱟᱵᱟᱲᱤ ᱟᱢᱵᱟᱲᱤ ᱨᱮᱱᱟᱜ ᱜᱷᱚᱴᱚᱱᱟ, ᱡᱟᱦᱟᱸ ᱴᱷᱮᱱ ᱫᱚ ᱴᱤᱮᱢᱥᱤ ᱥᱚᱨᱠᱟᱨ ᱨᱮᱱ ᱯᱩᱞᱤᱥ ᱛᱤᱸᱜᱩ ᱠᱟᱛᱮ ᱦᱮᱱᱟᱜ ᱠᱚᱣᱟ, ᱚᱛᱷᱚᱪᱚ ᱩᱱᱠᱩ ᱜᱩᱱᱰᱟ ᱠᱚ, ᱵᱟᱹᱭᱨᱤ ᱠᱚ ᱛᱮᱦᱮᱧ ᱟᱵᱚ ᱥᱟᱱᱛᱟᱲ ᱪᱮᱛᱟᱱ ᱨᱮ ᱜᱩᱞᱤ ᱪᱟᱹᱞᱩ ᱮᱱᱟ, ᱟᱵᱚ ᱦᱚᱲ ᱟᱛᱳ ᱠᱚ ᱡᱮᱨᱮᱲ ᱨᱟᱯᱟᱜ ᱠᱮᱫᱟ᱾ ᱢᱤᱫ ᱫᱤᱱ ᱦᱚᱸ ᱜᱚᱢᱠᱮ ᱨᱚᱵᱤᱱ ᱴᱩᱰᱩ ᱟᱢ ᱱᱚᱣᱟ ᱠᱟᱛᱷᱟ ᱵᱟᱢ ᱞᱟᱹᱭ ᱮᱫᱟ, ᱵᱚᱲᱚ ᱢᱟᱨᱟᱝ ᱱᱮᱛᱟ ᱟᱠᱟᱱᱟ᱾ ᱟᱢ ᱵᱟᱢ ᱞᱟᱹᱭ ᱫᱟᱲᱮᱭᱟᱜ ᱠᱟᱱᱟ ᱛᱮᱦᱮᱧ ᱱᱚᱣᱟ ᱟᱵᱚᱣᱟᱜ ᱱᱚᱣᱟ ᱫᱮᱣᱪᱟ ᱯᱟᱪᱟᱢᱤ ᱨᱮᱱᱟᱜ ᱠᱟᱛᱷᱟ᱾ ᱛᱮᱦᱮᱧ ᱫᱮᱣᱪᱟ ᱯᱟᱪᱟᱢᱤ ᱠᱷᱚᱱ ᱟᱵᱚ ᱦᱚᱲ ᱛᱮᱦᱮᱧ ᱠᱚ ᱞᱟᱜᱟ ᱧᱤᱨᱮᱫ ᱠᱚᱣᱟ, ᱢᱤᱫ ᱫᱤᱱ ᱞᱟᱹᱜᱤᱫ ᱛᱮᱦᱚᱸ ᱱᱚᱣᱟ ᱠᱟᱛᱷᱟ ᱵᱟᱢ ᱞᱟᱹᱭ ᱫᱟᱲᱮᱭᱟᱜ ᱠᱟᱱᱟ᱾ ᱟᱢ ᱵᱟᱢ ᱞᱟᱹᱭ ᱫᱟᱲᱮᱭᱟᱜ ᱠᱟᱱᱟ ᱛᱮᱦᱮᱧ ᱟᱵᱚ ᱥᱚᱢᱟᱡᱽ ᱨᱮ ᱛᱮᱦᱮᱧ ᱱᱚᱰᱮ ᱱᱚᱣᱟ ᱯᱚᱥᱪᱤᱢ ᱵᱟᱝᱞᱟ ᱨᱮ ᱦᱟᱡᱟᱨ ᱦᱟᱡᱟᱨ ᱵᱷᱩᱣᱟᱹ ᱠᱟᱥᱴ ᱥᱟᱨᱴᱤᱯᱷᱤᱠᱮᱴ ᱦᱩᱭᱩᱜ ᱠᱟᱱᱟ, ᱡᱟᱦᱟᱸ ᱫᱚ ᱯᱷᱮᱠ ᱥᱟᱨᱴᱤᱯᱷᱤᱠᱮᱴ ᱠᱚ ᱢᱮᱛᱟᱜ ᱠᱟᱱᱟ᱾ ᱟᱢ ᱫᱚ ᱴᱤᱮᱢᱥᱤ ᱨᱮᱱ ᱫᱟᱞᱟᱞ ᱠᱟᱱᱛᱮᱢ, ᱴᱤᱮᱢᱥᱤ ᱨᱮᱱ ᱯᱟᱨᱜᱟᱱᱟ ᱠᱟᱱᱛᱮᱢ, ᱴᱤᱮᱢᱥᱤ ᱨᱮᱱ ᱮᱡᱮᱱᱴ ᱠᱟᱱᱛᱮᱢ ᱛᱮᱦᱮᱧ ᱱᱚᱣᱟ ᱠᱟᱛᱷᱟ ᱵᱟᱢ ᱞᱟᱹᱭ ᱫᱟᱲᱮᱭᱟᱜ ᱠᱟᱱᱟ᱾ ᱟᱢ ᱵᱟᱢ ᱞᱟᱹᱭ ᱫᱟᱲᱮᱭᱟᱜ ᱠᱟᱱᱟ 2011, 17 ᱠᱷᱚᱱ 17, 18, 19, 21, ᱯᱩᱱ ᱫᱷᱟᱣ, ᱯᱩᱱ ᱫᱷᱟᱣ ᱟᱢᱨᱮᱱ ᱜᱚᱵᱷᱚᱨᱱᱢᱮᱱᱴ ᱚᱨᱛᱷᱟᱛ ᱴᱤᱮᱢᱥᱤ ᱜᱚᱵᱷᱚᱨᱱᱢᱮᱱᱴ ᱠᱩᱲᱢᱤ ᱠᱚ ᱢᱟᱦᱟᱛᱚ ᱠᱚ ᱮᱥᱴᱤ ᱢᱟᱠᱚ, ᱱᱚᱣᱟ ᱡᱟᱛᱮ ᱱᱚᱣᱟ ᱠᱟᱛᱷᱟ ᱯᱟᱨᱜᱟᱱᱟ ᱢᱚᱦᱚᱞᱮ ᱵᱤᱨᱳᱫᱷ ᱮᱫᱟ, ᱟᱢ ᱠᱤᱱᱛᱩ ᱵᱟᱢ ᱵᱤᱨᱳᱫᱷ ᱫᱟᱲᱮᱭᱟᱜ ᱠᱟᱱᱟ᱾ ᱟᱢ ᱡᱟᱦᱟᱸ ᱛᱤᱱᱟᱹᱜ ᱮᱢ ᱦᱩᱠᱞᱤ, ᱫᱤᱥᱚᱢ ᱦᱚᱲ ᱛᱤᱦᱤᱧ ᱱᱚᱣᱟ ᱠᱚ ᱟᱢ ᱠᱚ ᱩᱨᱩᱢᱮᱫ ᱢᱮᱭᱟ, ᱢᱟᱹᱡᱷᱤ ᱦᱚᱲ ᱛᱤᱦᱤᱧ ᱠᱚ ᱩᱨᱩᱢᱮᱫ ᱢᱮᱭᱟ, ᱢᱟᱹᱡᱷᱤ ᱦᱚᱲ ᱦᱚᱯᱚᱱ ᱠᱚ ᱩᱨᱩᱢᱮᱫ ᱢᱮᱭᱟ᱾ ᱛᱤᱦᱤᱧ ᱚᱡᱳᱫᱤᱭᱟᱹ ᱵᱩᱨᱩ ᱛᱤᱦᱤᱧ ᱱᱤᱞᱟᱵᱚᱜ ᱠᱟᱱᱟ, ᱛᱤᱦᱤᱧ ᱞᱩᱜᱩ ᱵᱩᱨᱩ ᱱᱤᱞᱟᱵᱚᱜ ᱠᱟᱱᱟ, ᱛᱤᱦᱤᱧ ᱵᱤᱨ ᱵᱩᱨᱩ ᱩᱡᱟᱹᱲᱚᱜ ᱠᱟᱱᱟ, ᱛᱤᱦᱤᱧ ᱟᱢ ᱱᱚᱰᱮ ᱢᱤᱫᱴᱮᱡ ᱠᱟᱛᱷᱟ ᱵᱟᱢ ᱢᱮᱱᱫᱟ᱾ ᱟᱢᱨᱮᱱ ᱥᱚᱨᱠᱟᱨ 2011 ᱥᱟᱞ ᱨᱮ ᱡᱮᱫᱤᱱ ᱦᱤᱞᱳᱜ ᱦᱮᱡ ᱟᱠᱟᱱᱟ, ᱮᱱ ᱦᱤᱞᱳᱜ ᱠᱷᱚᱱ ᱥᱚᱢᱚᱥᱛᱚ ᱦᱳᱥᱴᱮᱞ ᱵᱚᱱᱫᱚ ᱟᱠᱟᱱᱟ᱾ ᱢᱤᱫ ᱫᱤᱱ ᱜᱟᱱ ᱨᱚᱵᱤᱱ ᱴᱩᱰᱩ ᱦᱮᱨᱮᱞ ᱠᱟᱱᱟᱢ, ᱨᱚᱲ ᱫᱟᱲᱮ ᱠᱟᱣᱫᱟᱢ ᱱᱚᱣᱟ ᱱᱤᱭᱮ? ᱵᱟᱢ ᱨᱚᱲ ᱫᱟᱲᱮ ᱠᱟᱣᱫᱟ᱾ ᱪᱮᱫᱟᱜ? ᱟᱢ ᱫᱚ ᱠᱚᱨᱯᱳᱨᱮᱴ ᱨᱮᱱ ᱮᱡᱮᱱᱴ ᱠᱟᱱᱟᱢ, ᱟᱢ ᱫᱚ ᱨᱟᱡᱽᱱᱤᱛᱤ ᱨᱮᱱ ᱱᱮᱛᱟ ᱠᱟᱱᱟᱢ, ᱯᱟᱨᱜᱟᱱᱟ ᱢᱚᱦᱚᱞ ᱨᱮᱱ ᱵᱟᱝ ᱠᱟᱱᱟᱢ, ᱥᱚᱢᱟᱡᱽ ᱨᱮᱱ ᱫᱚᱢ ᱵᱟᱝ ᱠᱟᱱᱟ, ᱢᱟᱹᱡᱷᱤ ᱠᱚᱨᱮᱱ ᱫᱚᱢ ᱵᱟᱝ ᱠᱟᱱᱟ ᱟᱢ ᱫᱚ᱾ ᱛᱤᱦᱤᱧ ᱱᱚᱜᱼᱚᱭ ᱡᱮ ᱟᱹᱫᱤᱵᱟᱹᱥᱤᱭᱟᱜ ᱱᱤᱭᱮ, ᱛᱤᱦᱤᱧ ᱟᱹᱫᱤᱵᱟᱹᱥᱤᱭᱟᱜ ᱥᱟᱥᱚᱱ ᱡᱟᱹᱨᱤᱜ ᱢᱟ, ᱟᱹᱫᱤᱵᱟᱹᱥᱤ ᱥᱚᱥᱟᱥᱚᱱ ᱦᱩᱭᱩᱜ ᱢᱟ, ᱟᱹᱫᱤᱵᱟᱹᱥᱤ ᱠᱚ ᱛᱤᱸᱜᱩ ᱠᱮᱴᱮᱡ ᱛᱟᱦᱮᱱ ᱢᱟ, ᱟᱵᱚᱨᱮᱱ ᱢᱟᱹᱡᱷᱤ ᱯᱟᱨᱜᱟᱱᱟ ᱠᱚᱣᱟᱜ, ᱢᱟᱹᱡᱷᱤ ᱱᱟᱭᱠᱮ ᱠᱚᱣᱟᱜ, ᱱᱩᱠᱩᱣᱟᱜ ᱢᱟᱹᱱ ᱛᱟᱦᱮᱱ ᱢᱟ, ᱱᱚᱣᱟ ᱱᱤᱭᱮ ᱢᱤᱫ ᱫᱤᱱ ᱦᱚᱸ ᱢᱤᱫᱴᱮᱡ ᱠᱟᱛᱷᱟ ᱟᱢ ᱵᱟᱢ ᱠᱷᱚᱡᱽ ᱫᱟᱲᱮᱭᱟᱜ ᱠᱟᱱᱟ᱾ ᱪᱮᱫᱟᱜ ᱵᱟᱢ ᱠᱷᱚᱡᱽ ᱮᱫᱟ? ᱛᱮᱦᱮᱧ ᱵᱚᱱ ᱵᱟᱲᱟᱭᱟ, ᱛᱮᱦᱮᱧ ᱱᱩᱠᱩ ᱟᱹᱫᱤᱵᱟᱹᱥᱤ ᱠᱚ, ᱱᱩᱠᱩ ᱥᱟᱱᱛᱟᱲ ᱠᱳᱱᱳ ᱵᱷᱟᱵᱮ ᱜᱮ ᱟᱞᱚ ᱠᱚ ᱡᱩᱢᱤᱫ ᱦᱚᱪᱚ᱾ ᱱᱤᱭᱟᱹ ᱫᱚ ᱥᱩᱫᱷᱩ ᱴᱤᱮᱢᱥᱤ ᱫᱚ ᱵᱟᱝ, ᱡᱟᱦᱟᱸ ᱛᱤᱱᱟᱹᱜ ᱵᱤᱡᱮᱯᱤ ᱢᱮᱱᱢᱮ, ᱥᱤᱯᱤᱮᱢ ᱢᱮᱱᱢᱮ, ᱠᱚᱝᱜᱨᱮᱥ ᱢᱮᱱᱢᱮ, ᱡᱟᱦᱟᱸ ᱛᱤᱱᱟᱹᱜ ᱨᱟᱡᱽᱱᱤᱛᱤᱠ ᱫᱚᱞ ᱦᱮᱱᱟᱜ ᱠᱚᱣᱟ, ᱱᱩᱠᱩ ᱛᱤᱥ ᱨᱮᱜᱮ ᱵᱟᱠᱚ ᱠᱷᱚᱡᱚᱜᱼᱟ ᱱᱩᱠᱩ ᱟᱹᱫᱤᱵᱟᱹᱥᱤ ᱠᱚ ᱡᱩᱢᱤᱫ ᱦᱚᱪᱚ, ᱱᱩᱠᱩ ᱥᱟᱱᱛᱟᱲ ᱠᱚ ᱡᱩᱢᱤᱫ ᱦᱚᱪᱚ᱾ ᱡᱩᱢᱤᱫ ᱞᱮᱱᱠᱷᱟᱱ ᱜᱮᱠᱚ ᱟᱠᱚᱣᱟᱜ ᱚᱫᱷᱤᱠᱟᱨ ᱨᱮᱱᱟᱜ ᱠᱟᱛᱷᱟ ᱠᱚ ᱞᱟᱹᱭ ᱠᱚᱣᱟ, ᱟᱠᱚᱣᱟᱜ ᱟᱹᱭᱫᱟᱹᱨ ᱨᱮᱱᱟᱜ ᱠᱟᱛᱷᱟ ᱠᱚ ᱞᱟᱹᱭᱟ᱾ ᱟᱢ ᱫᱚ ᱛᱮᱦᱮᱧ ᱚᱱᱟ ᱜᱨᱩᱯ ᱨᱮᱢ ᱥᱮᱱ ᱟᱠᱟᱱᱟ, ᱤᱱᱟᱹ ᱠᱷᱟᱹᱛᱤᱨ ᱛᱮ ᱟᱢ ᱦᱚᱸ ᱛᱮᱦᱮᱧ ᱥᱟᱱᱛᱟᱲ ᱡᱟᱛᱮ ᱠᱚ ᱵᱷᱮᱜᱟᱨᱚᱜ ᱢᱟ, ᱥᱟᱱᱛᱟᱲ ᱡᱟᱛᱮ ᱠᱚ ᱦᱟᱹᱴᱤᱧᱚᱜ ᱢᱟ, ᱯᱟᱨᱜᱟᱱᱟ ᱢᱚᱦᱚᱞ ᱡᱟᱛᱮ ᱦᱟᱹᱴᱤᱧᱚᱜ ᱢᱟ, ᱢᱟᱹᱡᱷᱤ ᱠᱚ ᱡᱟᱛᱮ ᱠᱚ ᱦᱟᱹᱴᱤᱧᱚᱜ ᱢᱟ, ᱚᱱᱟ ᱞᱟᱹᱜᱤᱫ ᱛᱮ ᱟᱢ ᱛᱮᱦᱮᱧ ᱮᱢ ᱠᱩᱨᱩᱢᱩᱴᱩᱭᱮᱫᱟ ᱟᱨ ᱛᱮᱦᱮᱧ ᱥᱚᱢᱟᱡᱽ ᱨᱮ ᱞᱟᱹᱴᱩ ᱞᱟᱹᱴᱩ ᱠᱟᱛᱷᱟᱢ ᱵᱚᱠᱛᱚᱵᱵᱚᱭᱮᱫᱟ᱾ ᱱᱚᱣᱟ ᱫᱚ ᱠᱤᱱᱛᱩ ᱥᱚᱢᱟᱡᱽ ᱦᱚᱲ ᱟᱢ ᱫᱚ ᱯᱤᱪᱷᱞᱟᱹ ᱢᱮᱭᱟ ᱟᱯᱮ ᱞᱮᱠᱟᱱ᱾ ᱮᱵᱚᱝ ᱩᱱᱫᱤᱱ ᱫᱷᱚᱨᱮ ᱟᱢᱮᱢ ᱞᱟᱹᱭ ᱟᱠᱟᱫᱟ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱛᱮᱦᱮᱧ ᱫᱚ ᱟᱵᱟᱨᱮᱢ ᱟᱹᱜᱩᱭᱮᱫᱟ ᱟᱹᱫᱤᱵᱟᱹᱥᱤ ᱫᱷᱚᱨᱚᱢ᱾ ᱜᱟᱯᱟ ᱫᱚ ᱟᱨᱚᱢ ᱢᱮᱱᱟ, ᱵᱟᱝ, ᱟᱵᱚ ᱫᱚ ᱵᱤᱫᱤᱱ ᱫᱷᱚᱨᱚᱢ ᱠᱟᱱᱟ ᱵᱚᱱ, ᱟᱵᱚ ᱫᱚᱵᱚᱱ ᱦᱩᱭᱩᱜ ᱠᱟᱱᱟ ᱫᱤᱜᱷᱩᱣᱟᱹ ᱫᱷᱚᱨᱚᱢ, ᱡᱟᱦᱟᱸ ᱠᱷᱨᱤᱥᱴᱟᱱ ᱠᱚᱠᱚ ᱯᱨᱚᱪᱟᱨ ᱮᱫᱟ᱾ ᱟᱵᱟᱨ 5 ᱫᱤᱱ ᱦᱤᱞᱳᱜ ᱛᱮᱫᱚ ᱟᱨᱚᱢ ᱞᱟᱹᱭᱟ, ᱟᱵᱚ ᱫᱚ ᱟᱨᱚ ᱪᱤᱞᱤ ᱫᱷᱚᱨᱚᱢ ᱠᱟᱱ ᱪᱚᱵᱚᱱ ᱦᱟᱸᱜ, ᱮᱱ ᱦᱤᱞᱳᱜ ᱟᱨ ᱱᱚᱣᱟ ᱠᱟᱛᱷᱟᱢ ᱞᱟᱹᱭᱟ᱾ ᱛᱤᱦᱤᱧ ᱮᱢ ᱴᱤᱮᱢᱥᱤ ᱠᱟᱱᱟ, ᱜᱟᱯᱟ ᱫᱚᱢ ᱵᱤᱡᱮᱯᱤᱜᱼᱟ, ᱢᱮᱭᱟᱝ ᱦᱤᱞᱳᱜ ᱫᱚ ᱟᱨᱦᱚᱸᱢ ᱪᱮᱞᱮᱡ ᱫᱚ ᱦᱟᱸᱜ᱾ ᱟᱢ ᱵᱷᱤᱛᱨᱤ ᱨᱮᱫᱚ ᱞᱳᱵᱷ ᱦᱮᱱᱟᱜᱼᱟ, ᱟᱢ ᱵᱷᱤᱛᱨᱤ ᱨᱮᱫᱚ ᱞᱟᱞᱥᱟ ᱦᱮᱱᱟᱜᱼᱟ, ᱟᱢᱟᱜ ᱵᱷᱤᱛᱨᱤ ᱨᱮᱫᱚ ᱵᱮᱠᱛᱤ ᱥᱟᱨᱛᱷᱚ ᱦᱮᱱᱟᱜᱼᱟ᱾ ᱟᱢ ᱫᱚ ᱥᱚᱢᱟᱡᱽ ᱮ ᱞᱚᱜ ᱠᱟᱱ, ᱥᱚᱢᱟᱡᱽ ᱮ ᱛᱩᱠ ᱠᱟᱱ, ᱢᱟᱹᱡᱷᱤ ᱠᱚᱠᱚ ᱡᱟᱦᱟᱸ ᱞᱮᱠᱟᱜ ᱠᱟᱱ, ᱢᱟᱹᱡᱷᱤ ᱦᱚᱯᱚᱱ ᱠᱚ ᱡᱟᱦᱟᱸ ᱞᱮᱠᱟᱜ ᱠᱟᱱ, ᱱᱚᱣᱟ ᱟᱹᱫᱤᱵᱟᱹᱥᱤ ᱥᱚᱢᱟᱡᱽ ᱡᱟᱦᱟᱸ ᱞᱮᱠᱟᱜ ᱠᱟᱱ, ᱥᱟᱱᱛᱟᱲ ᱦᱚᱯᱚᱱ ᱠᱚ ᱡᱟᱦᱟᱸ ᱞᱮᱠᱟᱜ ᱠᱟᱱ, ᱱᱚᱜᱼᱚ ᱱᱚᱣᱟ ᱫᱚ ᱟᱢᱟᱜ ᱫᱚ ᱪᱮᱫ ᱦᱚᱸ ᱵᱷᱟᱹᱵᱤ ᱨᱮᱱᱟᱜ ᱪᱮᱫ ᱵᱟᱹᱱᱩᱜᱼᱟ᱾ ᱟᱢ ᱫᱚᱢ ᱵᱟᱲᱟᱭᱟ ᱤᱧ ᱫᱚ ᱨᱟᱡᱽᱡᱚ ᱥᱚᱢᱯᱟᱫᱚᱠ ᱠᱟᱹᱱᱟᱹᱧ, ᱴᱤᱮᱢᱥᱤ ᱨᱮᱱ ᱠᱟᱹᱱᱟᱹᱧ᱾ ᱟᱫᱚ ᱛᱤᱦᱤᱧ ᱱᱩᱱ ᱢᱟᱨᱟᱝ ᱢᱚᱦᱚᱞ ᱨᱮᱱᱟᱝ ᱟᱢ ᱚᱱᱟ ᱨᱮᱡᱤᱥᱴᱟᱨ ᱦᱟᱛᱟᱣ ᱠᱟᱛᱮ ᱞᱟᱹᱴᱩ ᱞᱟᱹᱴᱩ ᱞᱟᱹᱴᱩᱢ ᱵᱚᱠᱛᱚᱵᱵᱚᱭᱟ, ᱱᱚᱣᱟ ᱫᱚ ᱥᱚᱢᱟᱡᱽ ᱨᱮᱱ ᱦᱚᱲ ᱠᱚ ᱟᱪᱟᱨᱟᱠᱚ, ᱵᱤᱪᱟᱹᱨᱟᱠᱚ ᱮᱵᱚᱝ ᱟᱢᱟᱜ ᱢᱩᱠᱷᱳᱥ ᱠᱚ ᱩᱰᱩᱝ ᱛᱟᱢᱟ᱾ ᱥᱚᱵ ᱥᱚᱢᱚᱭ ᱮᱲᱮ ᱠᱟᱛᱷᱟ ᱞᱟᱹᱭ ᱠᱟᱛᱮ ᱫᱚ ᱵᱟᱝ ᱦᱩᱭᱩᱜᱼᱟ᱾ ᱠᱟᱹᱦᱩ ᱫᱚ ᱵᱟᱨ ᱯᱮ ᱫᱤᱱ ᱞᱟᱹᱜᱤᱫ ᱛᱮᱜᱮ ᱢᱟᱨᱟᱜ ᱤᱞ ᱠᱟᱛᱮ ᱢᱟᱨᱟᱜ ᱮ ᱥᱟᱡᱟᱣ ᱫᱟᱲᱮᱭᱟᱜᱼᱟ᱾ ᱟᱢ ᱦᱚᱸ ᱛᱮᱦᱮᱧ ᱫᱚ ᱠᱤᱪᱷᱩ ᱵᱷᱟᱣᱛᱟ ᱵᱟᱹᱡᱤ ᱠᱟᱛᱮ ᱦᱚᱲ ᱠᱚ ᱦᱟᱱᱟ ᱱᱟᱣᱟ ᱞᱟᱹᱭ ᱠᱟᱛᱮᱢ ᱟᱸᱫᱷᱟ ᱫᱚᱦᱚ ᱫᱟᱲᱮᱭᱟᱠᱚᱣᱟ, ᱠᱤᱱᱛᱩ ᱢᱤᱫ ᱫᱤᱱ ᱦᱤᱞᱳᱜ ᱯᱨᱚᱪᱟᱨᱚᱜᱼᱟ, ᱟᱢ ᱫᱚᱢ ᱠᱟᱹᱦᱩ ᱠᱟᱱᱟ, ᱟᱢ ᱫᱚ ᱥᱟᱶᱛᱟ ᱨᱮᱱ ᱵᱟᱹᱭ ᱠᱟᱱᱟᱢ, ᱟᱢ ᱫᱚᱢ ᱠᱩᱪᱤ ᱠᱟᱱᱟ, ᱟᱢ ᱫᱚ ᱟᱹᱫᱤᱵᱟᱹᱥᱤ ᱨᱮᱱ ᱢᱤᱨᱡᱟᱯᱷᱚᱨ ᱠᱟᱱᱟᱢ, ᱟᱢ ᱫᱚ ᱟᱹᱫᱤᱵᱟᱹᱥᱤ ᱨᱮᱱ ᱥᱟᱦᱡᱟᱦᱟᱱ ᱠᱟᱱᱟᱢ, ᱟᱢ ᱫᱚᱢ ᱵᱤᱥᱥᱟᱥ ᱜᱷᱟᱛᱚᱠ ᱠᱟᱱᱟ᱾ ᱮᱵᱚᱝ ᱟᱢᱤᱧ ᱞᱟᱹᱭᱟᱢ ᱠᱟᱱᱟ, ᱟᱢ ᱡᱟᱦᱟᱸ ᱦᱚᱸᱜᱼᱚ ᱱᱚᱣᱟ ᱯᱩᱨᱩᱞᱤᱭᱟᱹ ᱡᱮᱞᱟ ᱨᱮᱱᱟᱜ ᱱᱚᱣᱟ ᱥᱟᱹᱛᱩᱲ ᱛᱷᱟᱱᱟ ᱨᱮ ᱡᱟᱦᱟᱸ ᱟᱢᱮᱢ ᱱᱚᱣᱟ ᱫᱤᱥᱚᱢ ᱡᱟᱦᱮᱨ ᱥᱮ ᱢᱩᱞᱩᱠ ᱡᱟᱦᱮᱨ ᱵᱮᱱᱟᱣ ᱠᱷᱚᱡᱚᱜ ᱠᱟᱱᱟ, ᱯᱟᱨᱜᱟᱱᱟ, ᱯᱚᱱᱚᱛ ᱯᱟᱨᱜᱟᱱᱟ ᱦᱤᱥᱟᱹᱵ ᱛᱮ ᱟᱢᱟᱜ ᱚᱱᱟ ᱢᱟᱹᱡᱷᱤ ᱯᱟᱨᱜᱟᱱᱟ ᱢᱚᱦᱚᱞ ᱡᱟᱦᱟᱸᱢ ᱨᱮᱡᱤᱥᱴᱟᱨ ᱠᱟᱫᱟ, ᱮᱱᱦᱤᱞᱳᱜ ᱚᱱᱟ ᱵᱟᱭᱞᱚ ᱨᱮ ᱟᱢ ᱚᱱᱟ ᱩᱰᱩᱠ ᱠᱟᱛᱮ ᱥᱟᱢᱟᱝ ᱠᱟᱛᱮ ᱱᱚᱣᱟ ᱠᱩᱠᱞᱤ ᱞᱮ ᱫᱚᱦᱚᱭᱟ᱾ ᱟᱢ ᱱᱚᱣᱟ ᱠᱩᱠᱞᱤ ᱞᱟᱹᱭ ᱦᱩᱭᱩᱜ ᱛᱟᱢᱟ, ᱚᱠᱟ ᱴᱷᱮᱱ ᱛᱮᱢ ᱯᱟᱨᱜᱟᱱᱟ ᱠᱟᱱᱟ, ᱟᱢ ᱡᱮᱢ ᱨᱮᱡᱤᱥᱴᱟᱨ ᱠᱟᱫᱟ ᱥᱮᱢ ᱯᱨᱮᱥᱤᱰᱮᱱᱴ ᱠᱟᱱᱟ, ᱱᱚᱣᱟ ᱟᱢ ᱫᱤᱥᱚᱢ ᱦᱚᱲ ᱴᱷᱮᱱ ᱥᱟᱢᱟᱝ ᱦᱩᱭᱩᱜ ᱛᱟᱢᱟ, ᱱᱚᱣᱟ ᱞᱟᱹᱭ ᱦᱩᱭᱩᱜ ᱛᱟᱢᱟ᱾ ᱮᱵᱚᱝ ᱟᱵᱚ ᱱᱚᱣᱟ ᱯᱩᱨᱩᱞᱤᱭᱟᱹ ᱡᱮᱞᱟ ᱨᱮᱱᱟᱜ ᱱᱚᱣᱟ ᱥᱟᱹᱛᱩᱲᱤ ᱛᱷᱟᱱᱟ ᱨᱮᱱ ᱚᱸᱰᱮᱧ ᱵᱟᱲᱟᱭᱟ ᱞᱚ ᱢᱚᱦᱚᱞ ᱜᱟᱶᱛᱟ ᱦᱮᱱᱟᱜ ᱛᱟᱵᱚᱱᱟ, ᱮᱵᱚᱝ ᱥᱟᱹᱛᱩᱲᱤ ᱮᱨᱤᱭᱟ ᱨᱮᱱ ᱚᱱᱟ ᱢᱩᱞᱩᱠ ᱨᱮᱱ ᱡᱟᱦᱟᱸ ᱛᱤᱱᱟᱹᱜ ᱜᱟᱱ ᱟᱵᱚ ᱨᱮᱱ ᱥᱟᱱᱛᱟᱲ ᱜᱚ ᱵᱟᱵᱟ ᱦᱮᱱᱟᱜ ᱠᱚᱣᱟ, ᱢᱟᱹᱡᱷᱤ ᱠᱚ ᱦᱮᱱᱟᱜ ᱠᱚᱣᱟ, ᱦᱩᱞᱜᱟᱹᱨᱤᱭᱟᱹ ᱥᱩᱥᱟᱹᱨᱤᱭᱟᱹ ᱠᱚ ᱦᱮᱱᱟᱜ ᱠᱚᱣᱟ, ᱵᱚᱭᱦᱟ ᱢᱤᱥᱨᱟ ᱠᱚ ᱦᱮᱱᱟᱜ ᱠᱚᱣᱟ, ᱨᱚᱵᱤᱱ ᱴᱩᱰᱩ 11 ᱫᱤᱱ ᱦᱤᱞᱳᱜ ᱟᱵᱚ ᱵᱚᱱ ᱠᱩᱠᱞᱤᱭᱮᱭᱟ, ᱯᱟᱨᱜᱟᱱᱟ ᱠᱟᱱᱟᱢ ᱥᱮᱢ ᱥᱮᱠᱨᱮᱴᱟᱨᱤ ᱠᱟᱱᱟ? ᱟᱢ ᱠᱤ ᱡᱚᱛᱚ ᱥᱟᱱᱛᱟᱲᱮᱢ ᱢᱚᱱᱮᱭᱮᱫᱟ TMC ᱠᱚ? ᱱᱚᱣᱟ ᱫᱚ ᱟᱵᱚ ᱥᱟᱱᱛᱟᱲ ᱫᱚ ᱡᱚᱛᱚ ᱯᱟᱹᱴᱤ ᱨᱮᱜᱮ ᱦᱮᱱᱟᱜ ᱠᱚᱣᱟ, ᱮᱱᱦᱚᱸ ᱟᱵᱚ ᱫᱚ ᱢᱤᱫ ᱡᱩᱴ ᱦᱮᱱᱟᱜ ᱵᱚᱱᱟ᱾ ᱟᱞᱚᱢ ᱟᱥᱟᱭᱟ ᱱᱚᱝᱠᱟ ᱟᱢ ᱥᱟᱱᱛᱟᱲ ᱥᱚᱢᱟᱡᱽ ᱨᱮ ᱪᱷᱤᱱ ᱠᱮᱫᱟ, ᱢᱤᱫ ᱫᱤᱱ ᱦᱤᱞᱳᱜ ᱟᱢᱟᱜ ᱞᱮ ᱵᱤᱪᱟᱹᱨ ᱛᱟᱢᱟ᱾ ᱱᱚᱣᱟ ᱠᱚ ᱠᱟᱛᱷᱟ ᱢᱮᱱ ᱠᱟᱛᱮ ᱜᱷᱟᱴᱤ ᱢᱩᱞᱩᱠ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ ᱵᱟᱲᱟᱭ ᱦᱚᱪᱚ ᱠᱟᱛᱮ ᱢᱟ ᱮᱱᱠᱷᱟᱱ ᱱᱚᱰᱮ ᱜᱮ ᱢᱩᱪᱟᱹᱫ᱾ ᱚᱠᱟ ᱛᱮᱠᱚ ᱪᱟᱞᱟᱜᱼᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱛᱟᱞᱟ ᱨᱮᱱ ᱜᱩᱱᱤ ᱜᱩᱨᱤᱵ ᱠᱚ? ᱚᱠᱚᱭ ᱴᱷᱮᱡ ᱯᱟᱹᱛᱭᱟᱹᱣ ᱠᱚ ᱫᱚᱦᱚᱭᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱯᱟᱨᱜᱟᱱᱟ ᱢᱟᱱᱚᱛᱟᱱ ᱨᱚᱵᱤᱱ ᱴᱩᱰᱩ ᱴᱷᱮᱱ, ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱱᱚᱛᱟᱱ ᱵᱟᱫᱚᱞ ᱠᱤᱥᱠᱩ ᱴᱷᱮᱱ? ᱱᱚᱜᱼᱚ ᱱᱚᱣᱟ ᱠᱩᱠᱞᱤ ᱫᱚ ᱡᱟᱦᱟᱸᱭ ᱠᱚ ᱦᱩᱫᱤᱥ ᱴᱤᱵᱷᱤ ᱵᱚᱱ ᱧᱮᱞ ᱮᱫᱟ, ᱥᱟᱱᱟᱢ ᱠᱚᱴᱷᱮᱱ ᱜᱮ ᱛᱟᱦᱮᱱ ᱠᱟᱱᱟ᱾ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱱᱠᱷᱟᱱ ᱦᱩᱫᱤᱥ ᱴᱤᱵᱷᱤ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾